ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱨᱭᱟᱱ ᱠᱮᱞᱵᱷᱤᱱ ᱵᱟᱨᱮ ᱛᱮᱵᱚᱱ ᱨᱚᱯᱚᱲᱟ᱾ ᱡᱟᱦᱟᱸᱭ ᱠᱚ ᱤᱱᱥᱴᱟᱜᱨᱟᱢ ᱵᱚᱱ ᱤᱭᱩᱡᱽ ᱮᱜᱼᱟ, ᱛᱚᱵᱮ ᱦᱟᱸᱜ ᱵᱚᱱ ᱴᱷᱤᱠᱟᱹ ᱠᱟᱫᱮ ᱜᱮᱭᱟ᱾ ᱴᱟᱴᱠᱟ ᱜᱮ ᱵᱷᱟᱭᱨᱟᱞ ᱟᱠᱟᱱᱟᱭ, ᱢᱮᱱᱫᱚ ᱱᱤᱛᱚᱜ ᱯᱨᱟᱭ ᱤᱱᱥᱴᱟᱜᱨᱟᱢ ᱪᱟᱹᱞᱩ ᱞᱮᱠᱷᱟᱱ ᱩᱱᱤᱭᱟᱜ ᱵᱷᱤᱰᱤᱭᱳ ᱫᱚ ᱦᱤᱡᱩᱜ ᱠᱟᱱᱟ᱾ ᱟᱨ ᱤᱧ ᱢᱟ ᱢᱟᱲᱟᱝ ᱠᱷᱚᱡ ᱜᱮ ᱡᱟᱦᱟᱸᱭ ᱠᱚᱠᱚ ᱵᱷᱟᱭᱨᱟᱞᱚᱜᱼᱟ, ᱩᱱᱠᱩᱣᱟᱜ ᱵᱷᱤᱰᱤᱭᱳ ᱫᱚᱧ ᱵᱮᱱᱟᱣ ᱧᱚᱜ ᱜᱮᱭᱟ᱾ ᱛᱚ ᱟᱨᱭᱟᱱ ᱠᱮᱞᱵᱷᱤᱱ ᱵᱟᱨᱮᱛᱮ ᱤᱧ ᱡᱟᱦᱟᱸ ᱛᱤᱱᱟᱹᱜ ᱤᱧ ᱵᱟᱲᱟᱭᱟ, ᱤᱧ ᱡᱟᱦᱟᱸ ᱛᱤᱱᱟᱹᱜ ᱦᱟᱸᱜ ᱤᱧ ᱨᱤᱥᱟᱨᱪ ᱧᱟᱢ ᱠᱟᱜᱼᱟ, ᱚᱱᱟ ᱠᱚ ᱠᱟᱹᱴᱤᱡ ᱱᱚᱰᱮ ᱦᱟᱸᱜ ᱤᱧ ᱞᱟᱹᱭᱟ᱾ ᱪᱮᱫᱟᱜ ᱥᱮ ᱟᱜᱟᱢ ᱫᱤᱱ ᱨᱮ ᱱᱟᱣᱟ ᱱᱟᱣᱟ ᱤᱭᱩᱴᱩᱵᱟᱨ ᱠᱚ ᱡᱟᱦᱟᱸᱭ ᱠᱚᱠᱚ ᱠᱟᱹᱢᱤᱭᱮᱫᱼᱟ, ᱦᱩᱭ ᱫᱟᱲᱮᱭᱟᱜᱼᱟ ᱢᱳᱴᱤᱵᱷᱮᱴ ᱧᱚᱜᱚᱜᱼᱟ ᱠᱚ ᱱᱟᱥᱮ᱾ ᱛᱚ ᱟᱨᱭᱟᱱ ᱠᱮᱞᱵᱷᱤᱱ ᱫᱚ ᱡᱷᱟᱲᱠᱷᱚᱸᱰ ᱨᱤᱱᱤᱡ ᱠᱟᱱᱟᱭ᱾ 5-6 ᱥᱮᱨᱢᱟ ᱞᱟᱦᱟ ᱠᱷᱚᱱ ᱵᱷᱤᱰᱤᱭᱳ ᱫᱚᱭ ᱵᱮᱱᱟᱣᱮᱫ ᱛᱟᱦᱮᱸᱜ ᱟᱭ, ᱟᱡᱟᱜ ᱞᱟᱹᱭ ᱠᱟᱛᱷᱟ, ᱢᱮᱱᱠᱷᱟᱱ ᱦᱚᱲ ᱫᱚ ᱵᱟᱠᱚ ᱴᱷᱤᱠᱟᱹ ᱞᱮᱫᱮᱭᱟ᱾ ᱢᱤᱫᱴᱟᱝ ᱠᱟᱛᱷᱟ ᱩᱱᱤ ᱞᱟᱹᱭ ᱵᱟᱲᱟᱭᱮᱫᱼᱟᱭ, ᱢᱟᱱᱮ ᱩᱱᱤᱭᱟᱜ ᱫᱚ ᱯᱟᱹᱛᱭᱟᱹᱣ ᱛᱟᱦᱮᱸ ᱠᱟᱱᱟ, ᱤᱧ ᱢᱤᱫ ᱫᱤᱱ ᱦᱤᱞᱳᱜ ᱤᱧ ᱵᱷᱟᱭᱨᱟᱞᱚᱜ ᱜᱮᱭᱟ, ᱟᱨ ᱚᱱᱟ ᱦᱩᱭᱮᱱ ᱜᱮᱭᱟ᱾ ᱥᱟᱹᱨᱤ ᱛᱮᱜᱮ ᱩᱱᱤ ᱵᱷᱟᱭᱨᱟᱞ ᱮᱱᱟᱭ᱾ ᱟᱨ 5-6 ᱥᱮᱨᱢᱟ ᱢᱤᱫ ᱦᱚᱲᱮ ᱠᱟᱹᱢᱤᱭᱟᱭ, ᱤᱭᱩᱴᱩᱵᱽ ᱨᱮ ᱦᱩᱭᱮᱱ, ᱤᱱᱥᱴᱟ ᱨᱮ ᱦᱩᱭᱮᱱ, ᱯᱷᱮᱥᱵᱩᱠ ᱨᱮ ᱦᱩᱭᱮᱱ, ᱛᱚᱵᱮ ᱫᱚ ᱱᱤᱦᱟᱹᱛᱤ ᱩᱱᱤᱭᱟᱜ ᱯᱮᱥᱮᱱᱥ ᱢᱮᱱᱟᱜ ᱟᱠᱟᱫ᱾ ᱯᱮᱥᱮᱱᱥ ᱡᱩᱫᱤ ᱵᱟᱝ ᱛᱟᱦᱮᱱᱟ, ᱵᱟᱢ ᱠᱟᱹᱢᱤ ᱫᱟᱲᱮᱭᱟᱜᱼᱟ᱾ ᱟᱵᱚᱨᱮᱱ ᱦᱚᱲ ᱱᱤᱛᱟᱜ ᱰᱮᱴ ᱨᱮ ᱧᱮᱞ ᱠᱚᱯᱮ, ᱤᱭᱩᱴᱩᱵᱽ ᱨᱮ 500 ᱜᱟᱱ ᱥᱟᱵᱥᱠᱨᱟᱭᱵᱟᱨ ᱵᱟᱠᱚ ᱦᱩᱭ ᱠᱚᱜᱼᱟ, ᱢᱟᱲᱟᱝ ᱠᱚ ᱠᱩᱠᱞᱤᱭᱟ, ᱛᱤᱥᱚᱜ ᱢᱚᱱᱤᱴᱟᱭᱤᱡᱚᱜᱼᱟ, ᱛᱤᱥᱚᱜ ᱯᱩᱭᱥᱟᱹ ᱦᱤᱡᱩᱜᱼᱟ, ᱯᱩᱭᱥᱟᱹ ᱠᱚ ᱠᱚᱭᱚᱜ ᱠᱟᱜᱼᱟ, ᱛᱤᱥᱚᱜ ᱦᱤᱡᱩᱜᱼᱟ᱾ ᱚᱱᱟ ᱫᱚ ᱢᱟᱱᱮ ᱚᱱᱮ ᱚᱱᱠᱟᱱ ᱦᱚᱲ ᱫᱚ ᱥᱟᱠᱥᱮᱥ ᱠᱚ ᱧᱟᱢᱟ ᱥᱮ ᱵᱟᱝᱟ ᱵᱟᱹᱧ ᱞᱟᱹᱭ ᱫᱟᱲᱮᱭᱟᱜᱼᱟ᱾ ᱟᱢᱟᱜ ᱯᱩᱭᱞᱩ ᱠᱷᱚᱡ ᱜᱮ ᱯᱩᱭᱥᱟᱹ ᱜᱮᱢ ᱦᱤᱥᱟᱹᱵ ᱠᱮᱫ᱾ ᱟᱢ ᱢᱟᱲᱟᱝ ᱟᱢᱟᱜ ᱴᱮᱞᱮᱱᱴ ᱥᱳᱭ ᱢᱮ, ᱟᱢᱟᱜ ᱠᱟᱹᱢᱤ ᱢᱚᱱᱮ ᱮᱢ ᱠᱟᱛᱮᱫ ᱠᱟᱹᱢᱤᱭ ᱢᱮ᱾ ᱯᱩᱭᱥᱟᱹ ᱦᱤᱡᱩᱜ ᱴᱟᱭᱤᱢ ᱨᱮ ᱦᱤᱡᱩᱜᱼᱟ ᱦᱟᱸᱜ᱾ ᱢᱚᱱᱮ ᱮᱢ ᱠᱟᱛᱮᱫ ᱠᱟᱹᱢᱤᱭ ᱢᱮ᱾ ᱤᱧᱟᱹᱜ ᱩᱭᱦᱟᱹᱨ ᱢᱮᱱᱟᱜᱼᱟ, ᱤᱧ ᱡᱟᱦᱟᱸ ᱛᱤᱥ ᱤᱭᱩᱴᱩᱵᱽ ᱨᱤᱧ ᱠᱟᱹᱢᱤ ᱞᱮᱜᱼᱟ, ᱤᱧ ᱡᱮᱦᱮᱛᱩ ᱮᱱᱮᱡ ᱥᱮᱨᱮᱧ ᱤᱧ ᱠᱩᱥᱤᱭᱟᱜ ᱛᱟᱦᱮᱸᱜᱼᱟ, ᱚᱱᱟ ᱠᱷᱟᱹᱛᱤᱨ ᱤᱧ ᱰᱮᱱᱥ ᱛᱟᱦᱮᱸᱜᱼᱟ᱾ ᱠᱚᱢᱮᱰᱤᱧ ᱠᱩᱥᱤᱭᱟᱜ ᱛᱟᱦᱮᱸᱜᱼᱟ, ᱚᱱᱟ ᱠᱷᱟᱹᱛᱤᱨ ᱤᱧ ᱠᱚᱢᱮᱰᱤ ᱛᱟᱦᱮᱸᱜᱼᱟ᱾ ᱤᱧ ᱫᱚ ᱵᱟᱹᱧ ᱵᱟᱲᱟᱭᱟ ᱯᱩᱭᱥᱟᱹ ᱠᱚ ᱧᱟᱢᱚᱜᱼᱟ᱾ ᱥᱟᱵᱥᱠᱨᱟᱭᱵᱟᱨ 30,000 ᱠᱚ ᱥᱮᱴᱮᱨ ᱞᱮᱜᱼᱟ᱾ 30,000 ᱥᱟᱵᱥᱠᱨᱟᱭᱵᱟᱨ ᱦᱩᱭᱮᱱ ᱛᱟᱭᱚᱢ ᱤᱧ ᱴᱷᱤᱠᱟᱹᱭᱮᱜᱼᱟ ᱤᱭᱩᱴᱩᱵᱽ ᱠᱷᱚᱡ ᱯᱩᱭᱥᱟᱹ ᱧᱟᱢᱚᱜ ᱠᱟᱱᱟ᱾ ᱩᱱ ᱡᱚᱠᱷᱟᱜ ᱵᱷᱤᱰᱤᱭᱳᱧ ᱯᱟᱱᱛᱮᱭᱮᱜᱼᱟ, ᱚᱠᱟ ᱞᱮᱠᱟ ᱯᱩᱭᱥᱟᱹ ᱧᱟᱢᱚᱜᱼᱟ᱾ ᱤᱱᱟᱹᱜ ᱛᱮᱫᱚ 30,000 ᱥᱟᱵᱥᱠᱨᱟᱭᱵᱟᱨ, ᱢᱟᱱᱮ ᱵᱷᱟᱹᱵᱤ ᱛᱟᱵᱚᱱ ᱯᱮ᱾ ᱦᱚᱲ ᱫᱚ ᱱᱤᱛᱚᱜ 1000 ᱥᱟᱵᱥᱠᱨᱟᱭᱵᱟᱨ ᱠᱷᱚᱱ ᱜᱮ ᱢᱚᱱᱤᱴᱟᱭᱤᱡᱽ ᱠᱚ ᱚᱱᱮᱜᱼᱟ᱾ ᱤᱧ ᱫᱚ 30,000 ᱥᱟᱵᱥᱠᱨᱟᱭᱵᱟᱨ ᱠᱚ ᱦᱩᱭ ᱞᱮᱱᱟ, ᱩᱱ ᱡᱚᱠᱷᱟᱜ ᱤᱧ ᱯᱟᱱᱛᱮᱭᱮᱜᱼᱟ video, how to monetize channel, ᱚᱱᱠᱟ ᱚᱞ ᱠᱟᱛᱮ ᱤᱧ ᱥᱚᱨᱪᱮᱜᱼᱟ ᱚᱠᱟ ᱞᱮᱠᱟᱛᱮ ᱢᱚᱱᱤᱴᱟᱭᱤᱡᱚᱜᱼᱟ᱾ ᱤᱱᱟᱹ ᱯᱚᱨᱮ ᱤᱭᱩᱴᱩᱵᱽ ᱵᱷᱤᱰᱤᱭᱳ ᱠᱚ ᱧᱮᱞ ᱵᱟᱲᱟ ᱠᱟᱛᱮ ᱤᱱᱟᱹ ᱯᱚᱨᱮᱧ ᱢᱚᱱᱤᱴᱟᱭᱤᱡᱽ ᱠᱮᱜᱼᱟ᱾ ᱤᱱᱟᱹᱜ ᱛᱮᱫᱚ 30,000 ᱥᱟᱵᱥᱠᱨᱟᱭᱵᱟᱨ᱾ ᱤᱱᱟᱹᱜ ᱛᱮᱫᱚ ᱤᱧᱟᱹᱜ ᱪᱮᱱᱮᱞ ᱨᱮᱫᱚ ᱵᱷᱤᱰᱤᱭᱳ ᱫᱚ ᱟᱹᱰᱤ ᱜᱟᱱ, ᱤᱧ ᱢᱟ ᱟᱹᱰᱤ ᱜᱟᱱᱤᱧ ᱟᱲᱟᱜᱟ᱾ ᱛᱚ ᱚᱱᱮ ᱚᱱᱠᱟ ᱠᱟᱛᱷᱟ, ᱱᱩᱭ ᱟᱨᱭᱟᱱ ᱠᱮᱞᱵᱷᱤᱱ ᱱᱚᱠᱚᱭ, ᱛᱚ ᱱᱩᱭ ᱫᱚ ᱠᱟᱹᱢᱤ ᱪᱮᱛᱟᱱ ᱨᱮ ᱯᱟᱹᱛᱭᱟᱹᱣ ᱛᱟᱭ, ᱩᱱᱤᱭᱟᱜ ᱯᱟᱹᱛᱭᱟᱹᱣ ᱛᱟᱦᱮᱸ ᱠᱟᱱᱟ ᱢᱤᱫ ᱫᱤᱱ ᱦᱤᱞᱳᱜ ᱤᱧ ᱵᱷᱟᱭᱨᱟᱞᱚᱜᱼᱟ᱾ ᱟᱨ ᱱᱚᱜᱼᱚᱭ ᱱᱚᱣᱟ 2026 ᱨᱮᱜᱮ ᱵᱟᱹᱲᱛᱤ ᱫᱚᱭ ᱵᱷᱟᱭᱨᱟᱞ ᱮᱱᱟᱭ᱾ ᱢᱟᱲᱟᱝᱟᱜ 2025 ᱠᱚᱨᱮ ᱫᱚ ᱩᱱᱟᱹᱜ ᱵᱟᱭ ᱵᱷᱟᱭᱨᱟᱞ ᱞᱮᱱᱟᱭ, 2026 ᱨᱮᱫᱚ ᱟᱹᱰᱤ ᱛᱮᱫ ᱮ ᱵᱷᱟᱭᱨᱟᱞ ᱞᱮᱱᱟᱭ, ᱟᱹᱰᱤ ᱛᱮᱫ ᱮ ᱵᱷᱟᱭᱨᱟᱞ ᱞᱮᱱᱟᱭ᱾ ᱱᱤᱛᱚᱜ ᱤᱱᱥᱴᱟᱜᱨᱟᱢ ᱨᱮ 22 ᱢᱤᱞᱤᱭᱚᱱ ᱪᱮᱛᱟᱱ ᱨᱮ ᱯᱷᱚᱞᱳᱣᱟᱨᱥ ᱢᱮᱱᱟᱜ ᱠᱚ ᱛᱟᱭᱟ, ᱟᱹᱰᱤ ᱠᱚᱢ ᱫᱤᱱ ᱵᱷᱤᱛᱤᱨ ᱨᱮ᱾ ᱠᱚᱢ ᱫᱤᱱ ᱵᱷᱤᱛᱤᱨ ᱨᱮᱫᱚ ᱪᱮᱫ, ᱩᱱᱤ ᱠᱟᱹᱢᱤ ᱠᱟᱜᱼᱟᱭ ᱟᱹᱰᱤ ᱫᱤᱱ ᱠᱷᱚᱱ, ᱢᱮᱱᱠᱷᱟᱱ ᱵᱷᱟᱭᱨᱟᱞ ᱟᱠᱟᱱᱟᱭ ᱠᱚᱢ ᱫᱤᱱ ᱵᱷᱤᱛᱤᱨ ᱨᱮ᱾ ᱟᱨ ᱚᱱᱟ ᱠᱚᱢ ᱫᱤᱱ ᱵᱷᱤᱛᱤᱨ ᱨᱮ ᱵᱷᱟᱭᱨᱟᱞ ᱮᱱ ᱫᱚ ᱚᱱᱟ ᱠᱷᱟᱹᱛᱤᱨ ᱜᱮ ᱟᱡᱟᱜ ᱡᱚ ᱯᱚᱨᱤᱥᱨᱚᱢ ᱞᱮᱜᱼᱟᱭ, ᱚᱱᱟ ᱥᱟᱠᱥᱮᱥ ᱮᱱ ᱛᱟᱭᱟ᱾ ᱱᱤᱛᱚᱜ ᱩᱱᱤ ᱫᱩᱵᱟᱭ ᱛᱮᱠᱚ ᱦᱚᱦᱚᱣᱟᱫᱮᱭᱟ᱾ ᱚᱠᱚᱭ ᱦᱚᱦᱚᱣᱟᱫᱮᱭᱟ? ᱵᱟᱲᱟ ᱵᱷᱟᱭ, ᱪᱷᱳᱴᱟ ᱵᱷᱟᱭ, ᱩᱱᱠᱤᱱ ᱵᱟᱨᱭᱟ ᱢᱮᱱᱟᱜ ᱠᱤᱱ ᱫᱚ, ᱵᱟᱨ ᱵᱚᱭᱦᱟ, ᱡᱚᱢᱡᱚᱢ ᱤᱞᱮᱠᱴᱨᱚᱱᱤᱠᱥ᱾ ᱛᱚ ᱩᱱᱠᱤᱱᱟᱜ ᱢᱤᱫᱴᱟᱝ ᱠᱳᱢᱯᱟᱱᱤ ᱢᱮᱱᱟᱜ ᱟᱠᱟᱫ᱾ ᱩᱱᱠᱤᱱᱟᱜ ᱫᱚ ᱟᱹᱰᱤ ᱜᱟᱱ ᱠᱳᱢᱯᱟᱱᱤ, ᱯᱨᱚᱯᱟᱨᱴᱤᱡᱽ, ᱢᱟᱱᱮ ᱩᱱᱠᱤᱱ ᱠᱤᱱ ᱟᱹᱠᱷᱨᱤᱧᱮᱜᱼᱟ, ᱢᱟᱨᱟᱝ ᱢᱟᱨᱟᱝ ᱵᱤᱞᱰᱤᱝ ᱚᱲᱟᱜ ᱵᱮᱱᱟᱣ ᱠᱟᱛᱮ ᱚᱱᱟ ᱵᱤᱡᱽᱱᱮᱥ ᱠᱚ ᱢᱮᱱᱟᱜ ᱛᱟᱹᱠᱤᱱᱟ᱾ ᱡᱚᱢᱡᱚᱢ ᱤᱞᱮᱠᱴᱨᱚᱱᱤᱠᱥ ᱢᱮᱱᱟᱜ ᱟᱠᱟᱫᱼᱟ, ᱟᱭᱯᱷᱳᱱ ᱠᱚ ᱜᱤᱯᱷᱴ ᱠᱚᱠᱚ ᱮᱢᱟ ᱠᱤᱱᱟ᱾ ᱟᱨᱦᱚᱸ ᱡᱚᱢᱡᱚᱢ ᱯᱟᱨᱯᱷᱤᱭᱩᱢᱥ ᱢᱮᱱᱟᱜ ᱟᱠᱟᱫᱼᱟ᱾ ᱟᱹᱠᱤᱱᱟᱜ ᱫᱚᱢᱮ ᱰᱷᱮᱨ ᱠᱳᱢᱯᱟᱱᱤ᱾ ᱟᱨ ᱩᱱᱠᱤᱱ ᱫᱚ, ᱩᱱᱠᱤᱱ ᱢᱟᱠᱤᱱ ᱵᱤᱡᱽᱱᱮᱥᱮᱜᱼᱟ, ᱟᱨ ᱩᱱᱠᱤᱱ ᱤᱱᱰᱤᱭᱟ ᱨᱮᱱ ᱡᱟᱦᱟᱸ ᱛᱤᱱᱟᱹᱜ ᱜᱮ ᱚᱠᱚᱭ ᱠᱚᱠᱚ ᱵᱷᱟᱭᱨᱟᱞᱚᱜ ᱠᱟᱱᱟ, ᱩᱱᱠᱩ ᱠᱚ ᱦᱚᱦᱚ ᱟᱹᱠᱤᱱ ᱠᱟᱱᱟ᱾ ᱦᱚᱦᱚ ᱠᱟᱛᱮᱫ ᱟᱹᱠᱤᱱ ᱴᱷᱮᱡ ᱠᱤᱱ ᱦᱚᱦᱚ ᱟᱠᱚ ᱠᱟᱱᱟ᱾ ᱤᱱᱟᱹ ᱛᱟᱭᱚᱢ ᱩᱱᱠᱩ ᱥᱟᱞᱟᱜ ᱢᱮᱥᱟ ᱠᱟᱛᱮ ᱵᱷᱤᱰᱤᱭᱳ ᱠᱚ ᱵᱮᱱᱟᱣᱮᱫᱼᱟ᱾ ᱤᱱᱟᱹ ᱠᱷᱟᱱ ᱫᱚ ᱪᱤᱠᱟᱹᱜᱼᱟ? ᱤᱱᱟᱹ ᱠᱷᱟᱱ ᱫᱚ ᱟᱹᱠᱤᱱᱟᱜ ᱵᱤᱡᱽᱱᱮᱥ ᱟᱨᱦᱚᱸ ᱜᱨᱳᱜᱼᱟ᱾ ᱤᱱᱰᱤᱭᱟ ᱦᱚᱲ ᱫᱩᱵᱟᱭ ᱵᱟᱵᱚᱱ ᱪᱟᱞᱟᱣ ᱟᱠᱟᱱᱟ, ᱢᱟᱱᱮ ᱡᱟᱦᱟᱸᱭ ᱠᱚ ᱤᱭᱩᱴᱩᱵᱟᱨ ᱠᱚ ᱱᱟᱣᱟ ᱱᱟᱣᱟ, ᱛᱚ ᱩᱱᱠᱤᱱᱟᱜ ᱯᱩᱭᱥᱟᱹ ᱛᱮ, ᱩᱱᱠᱤᱱᱟᱜ ᱡᱚᱛᱚᱱᱟᱜ ᱴᱤᱠᱚᱴ ᱯᱷᱤᱠᱚᱴ, ᱡᱚᱢ ᱧᱩ ᱠᱷᱚᱨᱪᱟ ᱛᱮ ᱢᱤᱫ ᱦᱚᱲᱮ ᱦᱚᱦᱚᱣᱟᱱ ᱠᱟᱱᱟᱭ, ᱱᱩᱭ ᱦᱚᱸ ᱯᱨᱚᱯᱷᱤᱴ ᱨᱮ ᱛᱟᱦᱮᱸᱭᱮᱱᱟᱭ, ᱫᱤᱥᱚᱢ ᱦᱚᱸᱭ ᱫᱟᱬᱟ ᱠᱮᱜᱼᱟᱭ, ᱚᱱᱟ ᱥᱟᱞᱟᱜ ᱛᱮ ᱦᱟᱹᱱᱤ ᱦᱚᱸ ᱟᱡᱟᱜ ᱵᱤᱡᱽᱱᱮᱥ ᱜᱨᱳᱭᱮᱱ ᱛᱟᱭᱟ᱾ ᱱᱩᱭ ᱯᱟᱹᱪᱷᱞᱟᱹ ᱨᱮ ᱡᱟᱦᱟᱸ ᱯᱩᱭᱥᱟᱹᱭ ᱠᱷᱚᱨᱪᱚ ᱠᱮᱜᱼᱟᱭ, 1 ᱞᱟᱠᱷ 2 ᱞᱟᱠᱷ, ᱚᱱᱟ ᱫᱟᱨᱟᱭ ᱛᱮ ᱟᱡᱟᱜ ᱵᱤᱡᱽᱱᱮᱥ ᱜᱨᱳᱭᱮᱱ ᱛᱟᱭᱟ᱾ ᱦᱚᱲ ᱟᱨᱦᱚᱸ ᱠᱚ ᱴᱷᱤᱠᱟᱹ ᱠᱮᱫᱮᱭᱟ, ᱟᱨᱦᱚᱸ ᱠᱤᱪᱷᱩ ᱜᱟᱱ ᱢᱤᱫᱴᱟᱝ ᱜᱮ ᱠᱟᱥᱴᱚᱢᱟᱨ ᱮ ᱪᱟᱞᱟᱜ ᱢᱟᱭ ᱥᱮ, ᱱᱩᱠᱩ ᱠᱚᱣᱟᱜ ᱵᱷᱤᱰᱤᱭᱳ ᱧᱮᱞ ᱠᱟᱛᱮ, ᱤᱱᱟᱹ ᱛᱮᱜᱮ ᱯᱩᱨᱟᱹ ᱞᱟᱵᱷ ᱪᱮᱛᱟᱱ ᱞᱟᱵᱷ᱾ ᱱᱚᱜᱼᱚᱭ ᱱᱚᱣᱟ ᱥᱳᱥᱟᱞ ᱢᱤᱰᱤᱭᱟ ᱨᱮᱱᱟᱜ ᱡᱮ ᱯᱟᱣᱟᱨ, ᱱᱚᱜᱼᱚᱭ ᱱᱚᱣᱟ ᱟᱹᱰᱤᱜᱟᱱ ᱦᱚᱲ ᱤᱭᱩᱴᱤᱞᱟᱭᱤᱡᱽ ᱵᱟᱵᱚᱱ ᱵᱟᱲᱟᱭᱟ, ᱟᱹᱰᱤᱜᱟᱱ ᱦᱚᱲᱟᱜ ᱫᱚ ᱵᱷᱚᱨᱥᱟ ᱜᱮ ᱵᱟᱹᱱᱩᱜᱼᱟ᱾ ᱡᱟᱦᱟᱸ ᱛᱤᱱᱟᱹᱜ ᱜᱮ ᱵᱤᱡᱽᱱᱮᱥᱢᱮᱱ ᱱᱤᱛᱟᱜ ᱰᱮᱴ ᱨᱮ ᱟᱵᱚ ᱥᱟᱱᱛᱟᱲ ᱦᱚᱲ ᱢᱮᱱᱟᱜ ᱠᱟᱜ ᱵᱚᱱᱟ, ᱡᱷᱟᱲᱠᱷᱚᱸᱰ, ᱵᱮᱝᱜᱚᱞ, ᱟᱥᱟᱢ, ᱱᱮᱯᱟᱞ, ᱡᱟᱦᱟᱸ ᱠᱚᱨᱮ ᱜᱮ, ᱟᱵᱚ ᱩᱲᱤᱥᱥᱟ ᱠᱚᱨᱮ, ᱢᱮᱱᱠᱷᱟᱱ ᱥᱳᱥᱟᱞ ᱢᱤᱰᱤᱭᱟ ᱨᱮᱱᱟᱜ ᱤᱭᱩᱡᱽ ᱟᱨ ᱚᱱᱟ ᱨᱮᱱᱟᱜ ᱯᱟᱣᱟᱨ ᱫᱚ ᱯᱟᱞᱮ ᱡᱷᱚᱛᱚ ᱦᱚᱲ ᱫᱚ ᱵᱟᱵᱚᱱ ᱵᱟᱲᱟᱭᱟ᱾ ᱤᱧ ᱥᱟᱞᱟᱜ ᱟᱹᱰᱤᱜᱟᱱ ᱚᱱᱠᱟ ᱥᱯᱚᱱᱥᱚᱨᱥᱤᱯ ᱵᱟᱠᱷᱨᱟ ᱠᱚ ᱨᱚᱯᱚᱲ ᱜᱮᱭᱟ ᱡᱮ, "ᱜᱚᱢᱠᱮ, ᱟᱹᱞᱤᱧᱟᱜ ᱱᱚᱜᱼᱚ ᱱᱚᱣᱟ ᱢᱤᱫᱴᱟᱝ ᱥᱚᱯᱤᱝ ᱢᱚᱞ ᱢᱮᱱᱟᱜ ᱠᱟᱜᱼᱟ, ᱠᱤ ᱢᱤᱫᱴᱟᱝ ᱱᱚᱣᱟ ᱤᱭᱟᱹ ᱢᱮᱱᱟᱜ ᱠᱟᱜᱼᱟ, ᱟᱵᱚ ᱢᱤᱫᱴᱟᱝ ᱫᱚᱠᱟᱱ ᱢᱮᱱᱟᱜ ᱛᱟᱹᱞᱤᱧᱟ, ᱢᱟᱨᱟᱝ ᱧᱚᱜ ᱫᱚᱠᱟᱱ, ᱟᱨ ᱵᱟᱠᱷᱟᱡ ᱫᱚ ᱱᱚᱜᱼᱚᱭ ᱡᱮ ᱡᱟᱛᱨᱟ ᱠᱚ, ᱡᱟᱦᱟᱸᱭ ᱠᱚᱠᱚ ᱡᱟᱛᱨᱟ ᱠᱚ ᱦᱩᱭᱩᱜᱼᱟ, ᱚᱱᱮ ᱡᱮ ᱢᱤᱫᱴᱟᱝ ᱯᱨᱚᱢᱳᱥᱚᱱᱟᱞ ᱵᱷᱤᱰᱤᱭᱳ ᱵᱮᱱᱟᱣ ᱵᱟᱠᱷᱨᱟ, ᱡᱮ ᱡᱟᱛᱨᱟ ᱦᱩᱭᱩᱜᱼᱟ, ᱠᱟᱹᱴᱤᱡ ᱢᱤᱫᱴᱟᱝ ᱵᱷᱤᱰᱤᱭᱳ ᱵᱮᱱᱟᱣ ᱜᱚᱫ ᱠᱟᱜ ᱵᱤᱱ", ᱚᱱᱮ ᱡᱮ ᱥᱯᱚᱱᱥᱚᱨᱥᱤᱯ ᱵᱟᱠᱷᱨᱟ ᱠᱚ ᱞᱟᱹᱭ ᱫᱚ, ᱤᱧ ᱡᱚᱠᱷᱚᱱ ᱢᱤᱫᱴᱟᱝ ᱪᱟᱨᱡᱽ ᱤᱧ ᱞᱟᱹᱭᱟ, ᱡᱟᱦᱟᱸ ᱛᱤᱱᱟᱹᱜ ᱜᱮ, 5000 ᱦᱩᱭᱮᱱ, 10,000 ᱦᱩᱭᱮᱱ, 1000 ᱦᱩᱭᱮᱱ, 2000 ᱦᱩᱭᱮᱱ, ᱚᱠᱚᱭᱟᱜ, ᱤᱧ ᱫᱚ ᱵᱤᱡᱽᱱᱮᱥ ᱧᱮᱞ ᱠᱟᱛᱮ, ᱚᱠᱚᱭᱟᱜ ᱢᱟᱨᱟᱝ ᱧᱚᱜ ᱵᱤᱡᱽᱱᱮᱥ ᱠᱷᱟᱱ ᱩᱱᱤ ᱰᱷᱮᱨ ᱧᱚᱜ ᱤᱧ ᱞᱟᱹᱭᱟ, ᱚᱠᱚᱭ ᱦᱩᱰᱤᱧ ᱧᱚᱜ ᱵᱤᱡᱽᱱᱮᱥ ᱩᱱᱤ ᱫᱚ ᱠᱚᱢ ᱧᱚᱜ ᱤᱧ ᱞᱟᱹᱭᱟ᱾ ᱟᱪᱪᱷᱟ, ᱱᱚᱣᱟ ᱫᱟᱨᱟᱭ ᱛᱮᱠᱚ ᱵᱷᱟᱹᱵᱤᱭᱟ, "ᱵᱟᱯᱟ, ᱱᱩᱱᱟᱹᱜ ᱯᱩᱭᱥᱟᱹ, ᱱᱩᱱᱟᱹᱜ ᱯᱩᱭᱥᱟᱹ ᱤᱫᱤᱭᱟ᱾" ᱛᱚ ᱟᱫᱚ ᱪᱮᱫ ᱠᱚ ᱪᱤᱠᱟᱹᱭᱟ? ᱟᱫᱚ ᱵᱟᱝᱟ, ᱟᱫᱚ ᱵᱟᱠᱚ ᱥᱯᱚᱱᱥᱚᱨᱥᱤᱯ ᱵᱟᱠᱚ ᱮᱢᱚᱜᱼᱟ, ᱪᱷᱟᱲᱚ, ᱤᱱᱠᱟᱹ ᱠᱷᱟᱱ ᱜᱮ ᱛᱟᱦᱮᱸ᱾ ᱱᱚᱜᱼᱚᱭ ᱱᱚᱣᱟ ᱟᱹᱰᱤ ᱢᱟᱨᱟᱝ ᱵᱷᱩᱞ ᱠᱚ ᱠᱟᱹᱢᱤᱭᱮᱫᱼᱟ, ᱱᱚᱣᱟ ᱫᱚ ᱵᱚᱠᱟ ᱨᱮᱱᱟᱜ ᱯᱚᱨᱤᱪᱚᱭ ᱠᱟᱱᱟ᱾ ᱢᱟᱱᱮ ᱵᱷᱟᱹᱵᱤ ᱟᱢ ᱪᱟᱞᱟᱠ ᱠᱤᱱᱛᱩᱢ ᱵᱚᱠᱟ ᱜᱮᱭᱟ᱾ ᱛᱟᱨ ᱢᱟᱱᱮ ᱱᱩᱭ ᱡᱮ ᱡᱚᱢ ᱡᱚᱢ ᱵᱨᱟᱫᱟᱨᱥ ᱢᱮᱱᱟᱜ ᱠᱤᱱ ᱫᱚ ᱫᱩᱵᱟᱭ ᱨᱮ, ᱛᱚ ᱩᱱᱠᱤᱱ ᱫᱚ ᱪᱮᱫ ᱠᱷᱟᱹᱛᱤᱨ ᱛᱚᱵᱮ ᱤᱱᱰᱤᱭᱟ ᱨᱮᱱ ᱫᱚ ᱢᱟᱱᱮ ᱯᱩᱭᱥᱟᱹ ᱮᱢ ᱟᱛᱮᱫ, ᱴᱤᱠᱚᱴ ᱟᱛᱮᱫ, ᱩᱱᱠᱩ ᱫᱚᱠᱚ ᱦᱚᱦᱚ ᱟᱠᱚ ᱠᱟᱱᱛᱮ ᱡᱚᱢ ᱧᱩ ᱮᱢ ᱟᱛᱮᱫ ᱦᱟᱸᱰᱮ ᱵᱷᱤᱰᱤᱭᱳ ᱠᱤᱱ ᱵᱮᱱᱟᱣᱮᱫᱼᱟ? ᱪᱮᱫ ᱠᱷᱟᱹᱛᱤᱨ? ᱭᱟ, ᱱᱩᱭ ᱯᱟᱹᱪᱷᱞᱟᱹ ᱨᱮ ᱡᱟᱦᱟᱸ ᱛᱤᱱᱟᱹᱜ ᱮ ᱠᱷᱚᱨᱪᱚᱭᱮᱫᱼᱟᱭ, ᱢᱤᱫᱴᱟᱝ ᱠᱟᱥᱴᱚᱢᱟᱨ ᱮ ᱦᱤᱡᱩᱜ ᱠᱷᱟᱱ ᱚᱱᱟ ᱨᱮᱱᱟᱜ ᱰᱚᱵᱚᱞ ᱤᱱᱠᱚᱢᱚᱜᱼᱟ᱾ ᱮᱠᱡᱟᱠᱴ᱾ ᱢᱤᱫᱴᱟᱝ ᱡᱟᱛᱨᱟ ᱟᱰᱵᱷᱮᱴᱟᱭᱤᱡᱽ ᱮᱱᱟ, ᱚᱸᱰᱮ 100 ᱞᱳᱠ ᱠᱟᱥᱴᱚᱢᱟᱨ ᱵᱤᱱ ᱮᱰᱵᱷᱮᱴᱟᱭᱤᱡᱽ ᱛᱮ 100 ᱞᱳᱠ ᱠᱚ ᱡᱟᱣᱨᱟ ᱠᱚᱜᱼᱟ᱾ ᱮᱰᱵᱷᱮᱴᱟᱭᱤᱡᱽ ᱠᱷᱟᱹᱛᱤᱨ ᱵᱷᱤᱰᱤᱭᱳ ᱧᱮᱞ ᱠᱟᱛᱮ ᱟᱹᱰᱤ ᱥᱳᱥᱟᱞ ᱢᱤᱰᱤᱭᱟ ᱠᱟᱛᱷᱟ ᱵᱟᱝ ᱞᱟᱹᱭᱚᱜᱼᱟ, ᱜᱚᱴᱟ ᱜᱮ ᱪᱟᱞᱟᱣᱮᱱᱟ, ᱟᱹᱰᱤ ᱜᱟᱱ ᱦᱚᱲ ᱠᱚ ᱴᱷᱤᱠᱟᱹ ᱠᱮᱜᱼᱟ᱾ ᱥᱳᱥᱟᱞ ᱢᱤᱰᱤᱭᱟ ᱨᱮ ᱧᱮᱞ ᱠᱟᱛᱮ ᱩᱱᱠᱩ ᱟᱨ 100 ᱞᱳᱠ ᱡᱩᱫᱤ ᱠᱚ ᱦᱮᱡ ᱮᱱᱟ, 100 ᱞᱳᱠᱟᱜ 100 100 ᱴᱤᱠᱚᱴ ᱠᱷᱟᱱ ᱫᱚ ᱛᱤᱱᱟᱹᱜ ᱦᱩᱭᱱᱟ? 10,000 ᱴᱟᱠᱟ᱾ 10,000 ᱴᱟᱠᱟ ᱥᱳᱥᱟᱞ ᱢᱤᱰᱤᱭᱟ ᱠᱷᱟᱹᱛᱤᱨ ᱛᱮ ᱦᱮᱡ ᱮᱱᱟ᱾ ᱛᱚ ᱡᱩᱫᱤ 10,000 ᱥᱳᱥᱟᱞ ᱢᱤᱰᱤᱭᱟ ᱠᱷᱟᱹᱛᱤᱨ ᱛᱮ ᱦᱮᱡ ᱮᱱᱟ, ᱚᱸᱰᱮ ᱡᱩᱫᱤ 5,000 ᱩᱱᱤ ᱥᱳᱥᱟᱞ ᱢᱤᱰᱤᱭᱟ ᱡᱚ ᱤᱱᱯᱷᱞᱩᱭᱮᱱᱥᱚᱨ ᱮ ᱤᱫᱤᱭᱟᱭ, ᱛᱚᱵᱮ ᱚᱥᱩᱵᱤᱫᱷᱟ ᱪᱮᱫ? ᱟᱨᱦᱚᱸ 5,000 ᱞᱟᱵᱷ ᱮᱱᱟ᱾ ᱟᱨ ᱡᱩᱫᱤ ᱵᱟᱭ ᱮᱰᱵᱷᱮᱴᱟᱭᱤᱡᱽ ᱠᱮᱭᱟ, ᱱᱩᱠᱩ 100 ᱞᱳᱠ ᱢᱟ ᱵᱟᱠᱚ ᱦᱮᱡ ᱠᱚᱜᱼᱟ᱾ ᱦᱟᱹᱱᱠᱩ ᱥᱚᱭ ᱞᱩᱠ ᱠᱚ ᱦᱮᱡ ᱠᱚᱜᱼᱟ, ᱡᱟᱦᱟᱸᱭ ᱵᱤᱱ ᱥᱳᱥᱟᱞ ᱢᱤᱰᱤᱭᱟ ᱛᱮᱠᱚ ᱦᱮᱡ ᱟᱠᱟᱱᱟ᱾ ᱱᱚᱣᱟ ᱦᱩᱭᱩᱜ ᱠᱟᱱᱟ ᱵᱤᱡᱽᱱᱮᱥ᱾ ᱥᱚᱯᱤᱝ ᱢᱚᱞ ᱵᱟᱞᱟ ᱟᱢᱟᱜ ᱡᱤᱱᱤᱥᱮ ᱮᱰᱵᱷᱮᱴᱟᱭᱤᱡᱟᱭ, ᱩᱱᱤ ᱡᱩᱫᱤ ᱞᱟᱹᱭᱟᱭ, ᱟᱹᱠᱷᱨᱤᱧᱚᱜ ᱛᱟᱢᱟ ᱟᱨ 10,000 ᱜᱟᱱ᱾ ᱡᱩᱫᱤ ᱵᱟᱢ ᱞᱟᱹᱭᱟ, ᱛᱚᱵᱮ ᱮᱴᱟᱜ ᱠᱚ ᱵᱟᱠᱚ ᱴᱷᱤᱠᱟᱹ ᱫᱟᱲᱮᱭᱟᱜᱼᱟ, ᱡᱟᱦᱟᱸ ᱛᱤᱱᱟᱹᱜ ᱠᱚ ᱵᱟᱲᱟᱭᱟ ᱤᱱᱠᱩ ᱜᱮᱠᱚ ᱦᱟᱛᱟᱣ ᱛᱟᱢᱟ᱾ ᱟᱨ ᱡᱟᱦᱟᱸ ᱵᱷᱤᱰᱤᱭᱳ ᱵᱮᱱᱟᱣ ᱠᱮᱫ, ᱚᱱᱟ ᱪᱟᱹᱞᱩᱭᱮᱱᱟ, ᱟᱫᱚ ᱢᱤᱫ ᱥᱮᱨᱢᱟ, ᱵᱟᱨ ᱥᱮᱨᱢᱟ ᱡᱟᱦᱟᱸᱭ ᱜᱮᱠᱚ ᱧᱮᱞᱮᱜᱼᱟ, ᱩᱱᱤ ᱜᱮᱭ ᱴᱷᱤᱠᱟᱹᱭᱮᱜᱼᱟᱭ᱾ ᱛᱮᱦᱮᱧ ᱡᱩᱫᱤ ᱩᱯᱟᱹᱞ ᱢᱟᱨᱴ ᱵᱚᱱ ᱴᱷᱤᱠᱟᱹ ᱠᱟᱜᱼᱟ, ᱢᱤᱫᱴᱟᱝ ᱵᱟᱨᱤᱯᱚᱫᱟ ᱨᱮ ᱢᱤᱫᱴᱟᱝ ᱥᱚᱯᱤᱝ ᱢᱚᱞ ᱢᱮᱱᱟᱜ ᱠᱟᱜᱼᱟ, ᱩᱯᱟᱹᱞ ᱢᱟᱨᱴ, ᱩᱱᱤ ᱵᱟᱭ ᱵᱟᱪᱷᱟᱣᱟᱭ, ᱢᱟᱱᱮ ᱱᱚᱜᱼᱚᱭ ᱡᱮ ᱮᱰᱵᱷᱮᱴᱟᱭᱤᱡᱽ ᱦᱚᱪᱚ ᱠᱚᱫᱚᱭ ᱤᱱᱯᱷᱞᱩᱭᱮᱱᱥᱟᱨ ᱠᱚ, ᱩᱱᱤ ᱵᱟᱭ ᱵᱟᱪᱷᱟᱣᱟ, ᱱᱮ ᱯᱩᱭᱥᱟᱹ ᱤᱧᱟᱹᱜ ᱮᱰᱵᱷᱮᱴᱟᱭᱤᱡᱽ ᱠᱟᱜ ᱯᱮ, ᱩᱱᱤ ᱵᱟᱭ ᱠᱩᱸᱛ ᱠᱩᱸᱛ ᱵᱟᱲᱟᱜᱼᱟ᱾ ᱛᱚ ᱱᱚᱣᱟ ᱫᱚ ᱥᱟᱱᱛᱟᱲ ᱟᱵᱚᱨᱮᱱ ᱵᱤᱡᱽᱱᱮᱥᱢᱮᱱ ᱠᱚ ᱵᱟᱠᱷᱨᱟ ᱵᱟᱨ ᱯᱮ ᱯᱚᱫ ᱠᱟᱛᱷᱟᱧ ᱞᱟᱹᱭ ᱠᱮᱜᱼᱟ᱾ ᱱᱚᱣᱟ ᱠᱚ ᱫᱚᱨᱠᱟᱨᱚᱜ ᱠᱟᱱ ᱜᱮᱭᱟ᱾ ᱟᱪᱪᱷᱟ, ᱱᱩᱭ ᱡᱚ ᱟᱨᱭᱟᱱ ᱠᱟᱞᱵᱤᱱ ᱠᱟᱛᱷᱟ ᱞᱟᱹᱭ ᱦᱩᱭᱩᱜ ᱠᱟᱱ ᱛᱟᱦᱮᱸᱫ᱾ ᱟᱨᱭᱟᱱ ᱠᱟᱞᱵᱤᱱ ᱱᱤᱛᱚᱜ ᱦᱟᱸᱰᱮ ᱪᱟᱞᱟᱣ ᱟᱠᱟᱱᱟᱭ ᱫᱩᱵᱟᱭ ᱨᱮ, ᱚᱸᱰᱮ ᱵᱷᱤᱰᱤᱭᱳ ᱵᱮᱱᱟᱣᱮᱫᱼᱟᱭ᱾ ᱟᱡᱟᱜ ᱵᱷᱤᱰᱤᱭᱳ ᱦᱚᱸ ᱨᱤᱪ ᱰᱷᱮᱨ ᱤᱫᱤᱜ ᱠᱟᱱᱟ᱾ ᱫᱩᱵᱟᱭ ᱪᱟᱞᱟᱣᱮᱱ ᱯᱚᱨᱮ ᱫᱷᱟᱲ ᱫᱷᱟᱲ ᱠᱚ ᱰᱷᱮᱨᱚᱜ ᱠᱟᱱ ᱛᱟᱭᱟ ᱯᱷᱚᱞᱳᱣᱟᱨᱥ᱾ ᱟᱨ ᱱᱩᱠᱤᱱ ᱡᱮ ᱡᱚᱢ ᱡᱚᱢ ᱵᱨᱟᱫᱟᱨᱥ ᱢᱮᱱᱟᱜ ᱠᱤᱱᱟ, ᱩᱱᱠᱤᱱᱟᱜ ᱦᱚᱸ ᱦᱟᱱᱛᱮ ᱵᱤᱡᱽᱱᱮᱥ ᱜᱨᱳᱜ ᱠᱟᱱᱟ᱾ ᱛᱚ ᱵᱷᱟᱹᱵᱤ ᱛᱟᱵᱚᱱ ᱯᱮ, ᱢᱟᱱᱮ ᱢᱤᱫᱴᱟᱝ ᱦᱩᱰᱤᱧ ᱦᱩᱰᱤᱧ ᱮᱨᱤᱭᱟ ᱨᱤᱱᱤᱡ ᱜᱤᱫᱽᱨᱟᱹ, ᱡᱷᱟᱲᱠᱷᱚᱸᱰ ᱫᱤᱥᱚᱢ ᱨᱤᱱᱤᱡ, ᱛᱚ ᱩᱱᱤ ᱵᱷᱟᱭᱨᱟᱞ ᱮᱱᱛᱮ ᱱᱤᱛᱚᱜ ᱫᱩᱵᱟᱭ ᱫᱷᱟᱹᱵᱤᱡ ᱠᱚ ᱦᱚᱦᱚᱣᱟᱫᱮᱭᱟ᱾ ᱠᱟᱛᱷᱟ ᱫᱚ ᱦᱩᱭᱩᱜ ᱠᱟᱱᱟ ᱱᱚᱰᱮ, ᱟᱵᱚ ᱡᱮ ᱟᱹᱲᱤᱥ ᱠᱟᱛᱮ ᱠᱟᱹᱢᱤ ᱵᱚᱱ ᱵᱟᱹᱜᱤᱭᱮᱜᱼᱟ, ᱱᱚᱜᱼᱚᱭ ᱱᱚᱣᱟ ᱦᱩᱭᱩᱜ ᱠᱟᱱᱟ ᱟᱹᱰᱤ ᱢᱟᱨᱟᱝ ᱵᱷᱩᱞ᱾ ᱟᱞᱚᱢ ᱟᱹᱲᱤᱥᱚᱜᱼᱟ, ᱪᱷᱩᱴᱟᱹᱣ ᱠᱚᱜ ᱢᱮ, ᱪᱷᱩᱴᱟᱹᱣ ᱠᱚᱜ ᱢᱮ᱾ ᱴᱟᱭᱤᱢ ᱞᱮᱴᱚᱜᱼᱟ, ᱯᱟᱹᱛᱭᱟᱹᱜ ᱠᱟᱹᱱᱟᱹᱧ ᱴᱟᱭᱤᱢ ᱞᱮᱴᱚᱜᱼᱟ, ᱢᱮᱱᱠᱷᱟᱱ ᱞᱮᱴᱮᱱ ᱛᱟᱭᱚᱢ ᱡᱮ ᱚᱠᱟ ᱡᱮ ᱥᱟᱠᱥᱮᱥ ᱧᱟᱢᱚᱜᱼᱟ ᱥᱮ, ᱚᱱᱟ ᱵᱟᱢ ᱥᱟᱢᱵᱲᱟᱣ ᱫᱟᱲᱮᱭᱟᱜᱼᱟ᱾ 1 ᱴᱟᱠᱟ, 1 ᱴᱟᱠᱟ ᱠᱟᱛᱮᱢ ᱡᱟᱣᱨᱟᱭᱮᱫ ᱛᱟᱦᱮᱸᱜᱼᱟ, ᱢᱤᱫ ᱵᱩᱨᱟᱹ ᱡᱟᱣᱨᱟᱜᱼᱟ ᱛᱤᱥᱚᱜ ᱪᱤᱱᱛᱟᱹᱢ ᱵᱩᱡᱷᱟᱹᱣᱮᱫ ᱛᱟᱦᱮᱸᱜᱼᱟ, ᱢᱮᱱᱠᱷᱟᱱ ᱚᱱᱮ ᱡᱮ ᱛᱤᱱ ᱡᱚᱠᱷᱟᱡ ᱮᱢ ᱵᱷᱟᱭᱨᱟᱞᱚᱜᱼᱟ ᱟᱨ ᱵᱟᱝ ᱛᱤᱱ ᱡᱚᱠᱷᱟᱡ ᱡᱮ ᱥᱟᱠᱥᱮᱥ ᱮᱢ ᱧᱟᱢᱟ, ᱩᱱ ᱡᱚᱠᱷᱟᱡ ᱢᱤᱫ ᱫᱷᱟᱣ ᱨᱮ ᱢᱤᱫ ᱵᱩᱨᱟᱹ ᱯᱩᱭᱥᱟᱹᱢ ᱧᱟᱢᱟ᱾ ᱛᱚ ᱵᱷᱟᱹᱵᱤ ᱢᱮ, ᱟᱠᱟᱥ ᱯᱟᱛᱟᱞ ᱯᱷᱚᱨᱚᱠ ᱮᱱᱟ᱾ ᱢᱤᱢᱤᱫ ᱴᱟᱠᱟᱢ ᱧᱟᱢᱮᱫ ᱛᱟᱦᱮᱸᱫ, ᱦᱟᱸᱰᱮ ᱢᱤᱫ ᱫᱷᱟᱣ ᱨᱮ ᱢᱤᱫ ᱵᱩᱨᱟᱹ᱾ ᱛᱚ ᱱᱟᱹᱭ ᱠᱷᱚᱡ ᱢᱟ ᱦᱟᱹᱱᱤ ᱢᱟᱭ ᱯᱟᱨᱚᱢ ᱠᱮᱫᱮᱭᱟ᱾ ᱛᱚ ᱚᱱᱮ ᱚᱱᱠᱟ ᱠᱟᱛᱷᱟ, ᱯᱷᱚᱞᱳᱣᱟᱨᱥ ᱵᱟᱠᱚ ᱛᱟᱦᱮᱸ ᱠᱟᱱᱟ, ᱥᱟᱵᱥᱠᱨᱟᱭᱵᱟᱨ ᱵᱟᱠᱚ ᱛᱟᱦᱮᱸ ᱠᱟᱱᱟ, ᱵᱷᱟᱭᱨᱟᱞ ᱮᱱᱟᱭ, ᱥᱟᱵᱥᱠᱨᱟᱭᱵᱟᱨ ᱠᱚ ᱦᱮᱡ ᱮᱱᱟ, ᱯᱷᱚᱞᱳᱣᱟᱨᱥ ᱠᱚ ᱦᱮᱡ ᱮᱱᱟ᱾ ᱟᱨᱭᱟᱱ ᱠᱮᱞᱵᱤᱱᱟᱜ ᱥᱟᱠᱥᱮᱥ ᱛᱟᱭᱚᱢ ᱨᱮᱫᱚ ᱢᱤᱫᱴᱟᱝ ᱜᱤᱧ ᱞᱟᱹᱭᱟ, ᱢᱤᱫᱴᱟᱝ ᱫᱚ ᱦᱩᱭᱩᱜ ᱠᱟᱱᱟ ᱟᱡᱟᱜ ᱞᱮᱵᱚᱨ, ᱟᱡᱟᱜ ᱴᱮᱞᱮᱱᱴ ᱟᱨ ᱟᱡᱟᱜ ᱞᱮᱵᱚᱨ᱾ ᱟᱡ ᱮ ᱪᱷᱩᱴᱟᱹᱣ ᱟᱠᱟᱱᱟ, ᱢᱚᱱᱮ ᱮᱢ ᱠᱟᱛᱮ ᱮ ᱠᱟᱹᱢᱤ ᱠᱟᱜᱼᱟᱭ, ᱟᱡᱟᱜ ᱴᱮᱞᱮᱱᱴ ᱮ ᱫᱮᱠᱷᱟᱣ ᱠᱟᱜᱼᱟᱭ, ᱚᱱᱟ ᱴᱮᱞᱮᱱᱴ ᱫᱤᱥᱚᱢ ᱦᱚᱲ ᱠᱚ ᱠᱩᱥᱤ ᱠᱟᱣᱟ᱾ ᱯᱩᱭᱞᱩ ᱯᱩᱭᱞᱩ ᱫᱚ ᱫᱤᱥᱚᱢ ᱦᱚᱲ ᱫᱚ ᱵᱟᱠᱚ ᱠᱩᱥᱤᱭᱟᱜ ᱜᱮᱭᱟ ᱴᱮᱞᱮᱱᱴ ᱫᱚ᱾ ᱢᱮᱱᱠᱷᱟᱱ ᱚᱱᱟ ᱡᱚᱠᱷᱚᱱ ᱟᱫᱚᱛᱚᱜ ᱛᱟᱠᱚᱣᱟ, ᱚᱱᱟ ᱡᱚᱠᱷᱚᱱ ᱚᱵᱷᱭᱟᱥ ᱨᱮ ᱯᱚᱨᱤᱱᱚᱛᱚᱜᱼᱟ, ᱛᱟᱭᱚᱢ ᱵᱤᱫᱟᱹᱞ ᱫᱚ ᱚᱱᱟ ᱴᱮᱞᱮᱱᱴ ᱜᱮᱠᱚ ᱠᱩᱥᱤᱭᱟᱜ ᱛᱟᱢᱟ᱾ ᱢᱮᱱᱠᱷᱟᱱ ᱟᱢ ᱪᱷᱩᱴᱟᱹᱣ ᱟᱠᱟᱫ ᱛᱟᱦᱮᱸ ᱫᱚᱨᱠᱟᱨ, ᱚᱱᱟ ᱡᱟᱭᱜᱟ ᱠᱷᱚᱱ ᱟᱞᱚᱢ ᱦᱤᱞᱟᱹᱜᱼᱟ᱾ ᱡᱩᱫᱤᱢ ᱦᱤᱞᱟᱹᱭᱮᱱᱟ, ᱵᱚᱫᱚᱞ ᱠᱮᱜ ᱟᱢ ᱡᱩᱫᱤ ᱰᱤᱯᱟᱨᱴᱢᱮᱱᱴ, ᱛᱚᱵᱮ ᱫᱚ ᱪᱟᱵᱟᱭᱮᱱᱟ᱾ ᱦᱟᱸᱰᱮ ᱦᱚᱸ ᱤᱱᱠᱟᱹ ᱜᱮ, ᱚᱸᱰᱮ ᱠᱷᱚᱱᱮᱢ ᱵᱚᱫᱚᱞᱟ, ᱦᱟᱸᱰᱮ ᱦᱚᱸ ᱤᱱᱠᱟᱹ ᱜᱮ᱾ ᱚᱱᱟ ᱠᱷᱟᱹᱛᱤᱨ ᱪᱷᱩᱴᱟᱹᱣ ᱠᱚᱜ ᱢᱮ, ᱪᱷᱩᱴᱟᱹᱣ ᱠᱚᱜ ᱢᱮ, ᱪᱷᱩᱴᱟᱹᱣ ᱠᱚᱜ ᱢᱮ᱾ ᱢᱤᱫ ᱫᱤᱱ ᱦᱤᱞᱳᱜ ᱱᱤᱦᱟᱹᱛᱤ ᱚᱱᱟ ᱨᱮᱱᱟᱜ ᱞᱟᱵᱷ ᱫᱚᱢ ᱧᱟᱢ ᱜᱮᱭᱟ᱾ ᱛᱚ ᱱᱚᱜᱼᱚ ᱱᱚᱝᱠᱟ ᱠᱟᱛᱷᱟ ᱢᱤᱫᱴᱟᱝ ᱢᱳᱴᱤᱵᱷᱮᱥᱚᱱᱟᱞ ᱵᱷᱤᱰᱤᱭᱳ ᱞᱮᱠᱟᱛᱤᱧ ᱟᱹᱜᱩ ᱠᱮᱜᱼᱟ᱾ ᱱᱤᱛ ᱨᱤᱱ ᱤᱭᱩᱴᱩᱵᱟᱨ ᱠᱚ ᱡᱟᱦᱟᱸᱭ ᱠᱚ ᱡᱩᱫᱤ ᱠᱟᱹᱢᱤᱭᱮᱫᱼᱟ ᱵᱚᱱ ᱟᱹᱰᱤ ᱜᱟᱱ, ᱴᱟᱴᱠᱟ ᱜᱮ ᱢᱤᱫ ᱥᱮᱨᱢᱟ ᱜᱟᱱ ᱠᱟᱹᱢᱤ ᱠᱟᱛᱮ, ᱵᱟᱨ ᱥᱮᱨᱢᱟ ᱜᱟᱱ ᱠᱟᱹᱢᱤ ᱠᱟᱛᱮ ᱵᱚᱱ ᱟᱹᱲᱤᱥᱚᱜ ᱠᱟᱱᱟ, ᱵᱟᱹᱜᱤᱭᱮᱫᱼᱟ ᱵᱚᱱ ᱥᱳᱥᱟᱞ ᱢᱤᱰᱤᱭᱟ᱾ ᱟᱹᱰᱤ ᱜᱟᱱ ᱦᱚᱲ ᱫᱚ ᱱᱚᱝᱠᱟ ᱦᱚᱸᱵᱚᱱ ᱞᱟᱹᱭᱟ, "ᱦᱮᱸ, ᱥᱳᱥᱟᱞ ᱢᱤᱰᱤᱭᱟ ᱟᱹᱰᱤ ᱯᱷᱟᱞᱛᱩ ᱡᱤᱱᱤᱥ ᱠᱟᱱᱟ, ᱴᱟᱠᱟ ᱯᱩᱭᱥᱟᱹ ᱦᱚᱸ ᱵᱟᱠᱚ ᱧᱟᱢᱮᱜᱼᱟ, ᱚᱠᱚᱭ ᱦᱚᱸ ᱪᱮᱫ ᱵᱟᱝ, ᱠᱟᱹᱢᱤ ᱵᱟᱵᱚᱱ ᱜᱟᱱ ᱠᱟᱜᱼᱟ, ᱠᱳᱴᱤ ᱠᱳᱴᱤ ᱴᱟᱠᱟ ᱠᱚ ᱤᱱᱠᱚᱢᱮᱜᱼᱟ ᱱᱚᱣᱟ ᱥᱳᱥᱟᱞ ᱢᱤᱰᱤᱭᱟ ᱠᱷᱚᱱ, ᱠᱟᱹᱢᱤ ᱵᱟᱵᱚᱱ ᱜᱟᱱᱮᱫ ᱛᱮ ᱵᱟᱵᱚᱱ ᱤᱱᱠᱚᱢᱮᱜᱼᱟ᱾ ᱚᱠᱚᱭ ᱠᱟᱹᱢᱤ ᱜᱟᱱᱮᱜᱼᱟ, ᱴᱮᱞᱮᱱᱴ ᱢᱮᱱᱟᱜ ᱛᱟᱭᱟ, ᱠᱳᱴᱤ ᱴᱟᱠᱟᱭ ᱤᱱᱠᱚᱢᱮᱜᱼᱟ᱾ ᱚᱠᱚᱭ ᱠᱟᱹᱢᱤ ᱤᱱᱠᱟᱹᱭ ᱜᱟᱱᱮᱜᱼᱟᱭ, ᱴᱮᱞᱮᱱᱴ ᱤᱱᱠᱟᱹ ᱢᱮᱱᱟᱜ ᱛᱟᱭᱟ, ᱠᱳᱴᱤ ᱠᱷᱚᱡ ᱠᱚᱢ ᱧᱚᱜ ᱮ ᱤᱱᱠᱚᱢᱮᱜᱼᱟᱭ᱾ ᱚᱠᱚᱭ ᱴᱮᱞᱮᱱᱴ ᱠᱚᱢ ᱧᱚᱜ ᱜᱮᱛᱟᱭᱟ, ᱠᱟᱹᱢᱤ ᱠᱚᱢ ᱧᱚᱜ ᱜᱮ ᱵᱟᱰᱟᱭᱟᱭ, ᱩᱱᱤ ᱦᱚᱸ ᱠᱤᱪᱷᱩ ᱜᱟᱱᱮ ᱤᱱᱠᱚᱢᱮᱜᱼᱟ᱾ ᱟᱨ ᱴᱳᱴᱟᱞ ᱴᱮᱞᱮᱱᱴ ᱵᱟᱹᱱᱩᱜ, ᱠᱟᱹᱢᱤ ᱦᱚᱸ ᱵᱟᱢ ᱵᱟᱰᱟᱭᱟ, ᱩᱱᱤ ᱫᱚ ᱵᱟᱢ ᱛᱤᱥᱴᱟᱹᱜᱼᱟ ᱥᱳᱥᱟᱞ ᱢᱤᱰᱤᱭᱟ ᱨᱮ᱾ ᱴᱮᱞᱮᱱᱴ ᱛᱟᱦᱮᱸ ᱫᱚᱨᱠᱟᱨ᱾ ᱱᱚᱣᱟ ᱦᱩᱭᱩᱜ ᱠᱟᱱᱟ ᱠᱟᱛᱷᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱧᱮᱞ ᱠᱟᱛᱮ ᱠᱚᱢᱮᱱᱴ ᱛᱟᱵᱚᱱ ᱯᱮ, ᱟᱨ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾